ᱠᱟᱱᱟ, ᱡᱚᱛᱚ ᱦᱚᱲ ᱚᱱᱟ ᱵᱤᱫᱤᱱ ᱫᱷᱚᱨᱚᱢ ᱨᱮᱱᱟᱜ ᱠᱟᱛᱷᱟ ᱜᱮᱠᱚ ᱜᱟᱯᱟᱞᱢᱟᱨᱟᱜ ᱠᱟᱱᱟ, ᱚᱱᱟ ᱜᱮᱠᱚ ᱚᱞᱟ ᱢᱮᱱᱛᱮ ᱱᱤᱭᱟᱹ ᱫᱷᱚᱢ ᱡᱚᱛᱚ ᱦᱚᱲ ᱱᱚᱰᱮ ᱠᱚ ᱞᱟᱹᱭ ᱥᱟᱰᱮ ᱟᱠᱟᱫᱼᱟ᱾ ᱟᱨ ᱚᱱᱟ ᱨᱮᱱᱟᱜ ᱢᱩᱪᱟᱹᱫ ᱥᱤᱫᱷᱟᱹ ᱵᱟᱲᱟᱭ ᱜᱮᱭᱟᱵᱚᱱ, ᱫᱟᱨᱟᱭ ᱠᱟᱱ 2 ᱛᱟᱹᱨᱤᱠᱷ ᱠᱷᱚᱱ, ᱢᱟᱱᱮ ᱜᱟᱯᱟ ᱠᱷᱚᱱ ᱱᱮᱥᱱᱮᱞ ᱯᱚᱯᱩᱞᱮᱥᱚᱱ ᱥᱮᱱᱥᱟᱥ ᱮᱦᱚᱵᱚᱜ ᱞᱟᱹᱜᱤᱫᱚᱜ ᱠᱟᱱᱟ᱾ ᱟᱨ ᱱᱚᱣᱟ ᱚᱠᱟᱴᱟᱜ ᱮᱦᱚᱵᱚᱜ, ᱱᱚᱣᱟ ᱫᱚ ᱥᱮᱞᱯᱷ ᱞᱮᱠᱟᱛᱮ ᱜᱟᱯᱟ ᱠᱷᱚᱱ ᱮᱦᱚᱵᱚᱜᱼᱟ, ᱟᱠᱚᱛᱮ ᱚᱠᱟ ᱢᱳᱵᱟᱭᱤᱞ ᱨᱮ ᱯᱷᱚᱨᱢᱮᱴ ᱠᱚ ᱯᱷᱤᱞᱟᱯᱟ᱾ ᱟᱨ ᱥᱚᱨᱠᱟᱨᱤ ᱚᱯᱷᱤᱥᱟᱨ ᱠᱚᱫᱚ ᱦᱤᱡᱩᱜ ᱠᱟᱱ ᱥᱮ ᱫᱟᱨᱟᱭ ᱠᱟᱱ 17 ᱛᱟᱹᱨᱤᱠᱷ ᱠᱷᱚᱱ ᱱᱚᱣᱟ ᱨᱮᱱᱟᱜ ᱠᱟᱹᱢᱤ ᱠᱟᱹᱥᱱᱤ ᱠᱚ ᱮᱦᱚᱵᱟ᱾ ᱟᱨ ᱚᱱᱟ ᱵᱤᱥᱚᱭ ᱛᱮᱜᱮ ᱛᱮᱦᱮᱧ ᱱᱚᱣᱟ ᱟᱥᱟᱢ ᱫᱤᱥᱚᱢ ᱨᱮᱱ ᱥᱟᱱᱛᱟᱲ ᱠᱚ ᱪᱮᱫ ᱠᱚᱠᱚ ᱦᱩᱫᱤᱥᱚᱜ ᱠᱟᱱᱟ, ᱠᱟᱨᱚᱱ ᱱᱤᱭᱟᱹ ᱫᱷᱚᱢ ᱟᱵᱚᱣᱟᱜ ᱫᱟᱹᱵᱤ ᱠᱚᱢᱟ ᱢᱮᱱᱟᱜ ᱜᱮᱭᱟ᱾ ᱟᱨ ᱫᱟᱹᱵᱤ ᱠᱚ ᱥᱮᱞᱮᱫ ᱛᱮ ᱟᱵᱚᱣᱟᱜ ᱡᱮᱦᱮᱛᱩ ᱢᱤᱫᱴᱮᱱ ᱥᱟᱱᱛᱟᱲ ᱡᱟᱹᱛ ᱠᱟᱱᱟ ᱵᱚᱱ, ᱟᱨ ᱥᱟᱱᱛᱟᱲ ᱡᱟᱹᱛ ᱛᱮ ᱟᱵᱚᱣᱟᱜ ᱟᱹᱨᱤᱪᱟᱹᱞᱤ, ᱱᱤᱭᱚᱢ ᱱᱤᱛᱤ, ᱫᱷᱚᱨᱚᱢ ᱪᱚᱞᱚᱱ ᱮᱴᱟᱜ ᱮᱴᱟᱜ ᱡᱟᱹᱛ ᱡᱚᱱᱚᱜᱳᱥᱴᱤ ᱠᱷᱚᱱ ᱥᱮ ᱮᱴᱟᱜ ᱴᱨᱟᱭᱵᱮᱞ ᱡᱚᱱᱚᱜᱳᱥᱴᱤ ᱠᱷᱚᱱ ᱟᱵᱚᱣᱟᱜ ᱛᱷᱚᱲᱟ ᱡᱩᱫᱟᱹ ᱜᱮᱭᱟ᱾ ᱟᱨ ᱚᱱᱟ ᱵᱤᱥᱚᱭ ᱨᱮ ᱟᱵᱚ ᱥᱟᱱᱛᱟᱲ ᱵᱚᱭᱦᱟ ᱠᱚ, ᱥᱟᱱᱛᱟᱲ ᱵᱩᱫᱽᱫᱷᱤᱡᱤᱵᱤ ᱪᱮᱫ ᱠᱚ ᱦᱩᱫᱤᱥᱚᱜ ᱠᱟᱱᱟ, ᱚᱱᱟ ᱵᱟᱵᱚᱛ ᱨᱮ ᱢᱤᱫᱴᱮᱡ ᱪᱤᱱᱛᱚᱱᱤᱭᱚ ᱵᱳᱭᱴᱷᱚᱠ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱥᱟᱱᱛᱟᱲ ᱥᱚᱢᱟᱡᱽ ᱨᱩᱠᱷᱤᱭᱟᱹ ᱵᱟᱹᱭᱥᱤ, ᱟᱹᱛ ᱥᱟᱱᱛᱟᱲ ᱥᱚᱢᱟᱡᱽ ᱟᱨ ᱥᱟᱱᱛᱟᱲᱤ ᱥᱟᱦᱤᱛᱛᱚ ᱯᱚᱨᱤᱥᱚᱫᱽ, ᱱᱚᱣᱟ ᱯᱩᱱᱭᱟ ᱥᱚᱝᱜᱚᱴᱷᱚᱱ ᱴᱷᱮᱱ ᱠᱷᱚᱱ ᱟᱦᱵᱟᱭᱚᱠ ᱞᱮᱠᱟᱛᱮ ᱡᱚᱛᱚ ᱥᱟᱱᱛᱟᱲ ᱛᱷᱚᱠ ᱨᱮᱱᱟᱜ ᱫᱚᱞ ᱥᱚᱝᱜᱚᱴᱷᱚᱱ ᱨᱮᱱ ᱱᱮᱛᱨᱤ ᱵᱚᱨᱜᱚ ᱠᱚ ᱦᱚᱦᱚ ᱦᱚᱪᱚ ᱞᱮᱱᱟ᱾ ᱵᱤᱵᱷᱤᱱ ᱵᱩᱫᱽᱫᱷᱤᱡᱤᱵᱤ ᱠᱚ, ᱜᱟᱹᱠᱷᱩᱲᱤᱭᱟᱹ ᱠᱚ, ᱦᱩᱫᱤᱥᱤᱭᱟᱹ ᱠᱚ, ᱵᱩᱞᱜᱟᱹᱨᱤᱭᱟᱹ ᱠᱚ ᱥᱟᱱᱟᱢ ᱚᱸᱰᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱟᱨ ᱚᱱᱠᱟ ᱞᱮᱠᱟᱛᱮ ᱚᱠᱟᱴᱟᱜ ᱜᱟᱯᱟᱞᱢᱟᱨᱟᱣ ᱛᱮᱦᱮᱧ ᱥᱤᱫᱽᱫᱷᱟᱱᱛᱚ ᱦᱟᱛᱟᱣ ᱦᱩᱭᱮᱱ, ᱡᱚᱛᱚᱣᱟᱜ ᱜᱮ ᱢᱟ ᱴᱷᱤᱠ ᱜᱮᱭᱟ᱾ ᱟᱵᱚᱣᱟᱜ ᱟᱱᱫᱳᱞᱚᱱ ᱠᱚᱨᱮᱱᱟᱜ ᱢᱩভᱢᱮᱱᱴ ᱠᱚ ᱡᱚᱛᱚ ᱫᱤᱞᱞᱤ ᱯᱚᱨᱡᱟᱭ ᱨᱮᱜᱮᱢ ᱢᱮᱱ, ᱟᱥᱟᱢ ᱯᱚᱨᱡᱟᱭ ᱨᱮᱜᱮᱢ ᱢᱮᱱ, ᱡᱚᱛᱚ ᱜᱮ ᱟᱹᱰᱤ ᱠᱷᱟᱥ ᱞᱮᱵᱮᱞ ᱛᱮ ᱪᱟᱞᱟᱜ ᱠᱟᱱᱟ᱾ ᱟᱨ ᱟᱵᱚᱣᱟᱜ ᱱᱚᱣᱟ ᱚᱠᱟ ᱪᱮᱫ ᱠᱚ ᱢᱮᱱᱟ, ᱚᱞᱚᱜ ᱯᱟᱲᱦᱟᱣ ᱨᱮᱱᱟᱜ ᱚᱠᱟᱴᱟᱜ ᱟᱵᱚᱣᱟᱜ ᱚᱫᱷᱤᱠᱟᱨ ᱵᱚᱱ ᱠᱷᱚᱡᱚᱜ ᱠᱟᱱ ᱛᱟᱦᱮᱸᱱ, ᱱᱚᱣᱟ ᱨᱚᱱᱳᱡᱽ ᱯᱮᱜᱩ ᱥᱟᱶᱛᱮ ᱟᱹᱰᱤ ᱢᱚᱡᱽ ᱱᱟᱯᱟᱭ ᱫᱩᱯᱲᱩᱵ ᱠᱟᱛᱮ ᱜᱟᱯᱟᱞᱢᱟᱨᱟᱣ ᱦᱩᱭ ᱠᱟᱱᱟ᱾ ᱟᱨ ᱟᱵᱚ ᱱᱚᱰᱮ ᱯᱨᱟᱠ ᱯᱨᱟᱭᱢᱟᱨᱤ ᱞᱮᱵᱮᱞ ᱠᱷᱚᱱ ᱩᱪᱪᱚ ᱥᱤᱠᱠᱷᱟ ᱦᱟᱹᱵᱤᱡ ᱟᱵᱚᱣᱟᱜ ᱢᱤᱫᱴᱮᱡ ᱚᱞᱚᱜ ᱯᱟᱲᱦᱟᱣ ᱨᱮᱱᱟᱜ ᱥᱩᱵᱤᱫᱷᱟ ᱚᱱᱟ ᱠᱚ ᱮᱢᱟ ᱵᱚᱱᱟ᱾ ᱟᱨ ᱚᱱᱠᱟ ᱞᱮᱠᱟᱛᱮ ᱱᱮᱠᱥᱴ ᱢᱤᱫᱴᱮᱡ ᱮᱡᱮᱱᱰᱟ ᱢᱮᱱᱟᱜᱼᱟ, ᱟᱨ ᱚᱱᱠᱟ ᱞᱮᱠᱟᱛᱮ ᱫᱩᱲᱩᱵ ᱞᱮᱱᱠᱷᱟᱱ ᱚᱱᱟ ᱢᱤᱫᱴᱮᱡ ᱥᱟᱹᱨᱭᱟᱹᱛ ᱦᱤᱡᱩᱜᱼᱟ᱾ ᱢᱮᱱᱠᱷᱟᱱ ᱱᱤᱭᱟᱹ ᱥᱟᱶ ᱥᱟᱶᱛᱮ ᱟᱵᱚ ᱵᱚᱱ ᱧᱮᱞᱟ ᱡᱮ ᱟᱵᱚ ᱱᱚᱰᱮ ᱟᱥᱟᱢ ᱨᱮ ᱡᱚᱱᱚᱡᱟᱛᱤᱠᱚᱨᱚᱱ ᱵᱟᱵᱚᱱ ᱧᱟᱢ ᱠᱟᱫ, ᱰᱷᱮᱨ ᱠᱮ ᱰᱷᱮᱨ ᱵᱟᱹᱲᱛᱤ ᱦᱚᱲ ᱠᱚ ᱢᱮᱱᱮᱫ ᱠᱟᱱᱟ ᱡᱮ ᱱᱤᱭᱟᱹ ᱫᱷᱚᱢ ᱚᱠᱟᱴᱟᱜ ᱯᱚᱯᱩᱞᱮᱥᱚᱱ ᱥᱮᱱᱥᱟᱥ ᱦᱩᱭᱩᱜᱼᱟ, ᱚᱱᱟ ᱯᱚᱯᱩᱞᱮᱥᱚᱱ ᱥᱮᱱᱥᱟᱥ ᱨᱮ ᱫᱷᱚᱨᱚᱢ ᱠᱳᱰ ᱡᱩᱫᱤ ᱟᱵᱚ ᱠᱮᱴᱮᱡ ᱛᱮ ᱵᱷᱟᱨᱚᱛ ᱫᱤᱥᱚᱢ ᱨᱮᱱ ᱦᱚᱲ ᱥᱮᱞᱮᱫ ᱛᱮ ᱟᱥᱟᱢ ᱫᱤᱥᱚᱢ ᱨᱮᱱ ᱦᱚᱲ ᱡᱩᱫᱤ ᱢᱤᱫᱴᱮᱡ ᱡᱩᱢᱤᱫ ᱠᱟᱛᱮ ᱢᱤᱫᱴᱮᱡ ᱫᱷᱚᱨᱚᱢ ᱠᱳᱰ ᱵᱚᱱ ᱚᱞ ᱫᱟᱲᱮᱭᱟᱜ ᱠᱷᱟᱡ, ᱛᱚ ᱟᱵᱚᱣᱟᱜ ᱢᱮᱡᱚᱨᱤᱴᱤ ᱩᱫᱩᱜᱚᱜᱼᱟ ᱟᱨ ᱢᱮᱡᱚᱨᱤᱴᱤ ᱥᱮᱫ ᱛᱮ ᱟᱵᱚ ᱫᱷᱚᱨᱚᱢ ᱠᱳᱰ ᱧᱟᱢ ᱨᱮᱱᱟᱜ ᱢᱤᱫᱴᱮᱡ ᱥᱩᱵᱤᱫᱷᱟ ᱦᱩᱭᱩᱜᱼᱟ ᱟᱨ ᱫᱷᱚᱨᱚᱢ ᱠᱳᱰ ᱥᱮᱫ ᱛᱮ ᱟᱵᱚ ᱦᱚᱸ ᱡᱚᱱᱚᱡᱟᱛᱤᱠᱚᱨᱚᱱ ᱨᱮᱱᱟᱜ ᱢᱤᱫᱴᱮᱡ ᱫᱟᱹᱵᱤ ᱨᱮᱱᱟᱜ ᱢᱤᱫᱴᱮᱡ ᱚᱫᱷᱤᱠᱟᱨ ᱵᱚᱱ ᱧᱟᱢᱟ᱾ ᱠᱟᱛᱷᱟ ᱠᱚᱢᱟ ᱥᱟᱹᱨᱤ ᱠᱟᱱ ᱜᱮᱭᱟ, ᱢᱮᱱᱠᱷᱟᱱ ᱠᱟᱛᱷᱟ ᱫᱚ ᱱᱚᱣᱟ ᱦᱩᱭᱱᱟ ᱡᱮ ᱟᱭᱢᱟ ᱦᱚᱲ ᱠᱚ ᱢᱮᱱᱮᱫ ᱠᱟᱱᱟ ᱥᱟᱱᱛᱟᱞ ᱡᱟᱹᱛ ᱫᱚᱠᱚ ᱥᱟᱹᱨᱤ ᱫᱷᱚᱨᱚᱢ ᱨᱮᱱ ᱠᱟᱱᱟ, ᱟᱭᱢᱟ ᱦᱚᱲ ᱠᱚ ᱢᱮᱱᱮᱫ ᱠᱟᱱᱟ ᱥᱟᱱᱛᱟᱞ ᱡᱟᱹᱛ ᱫᱚᱠᱚ ᱥᱟᱨᱱᱟ ᱫᱷᱚᱨᱚᱢ ᱨᱮᱱ ᱠᱟᱱᱟ᱾ ᱢᱮᱱᱠᱷᱟᱱ ᱛᱮᱦᱮᱧᱟᱜ ᱵᱳᱭᱴᱷᱚᱠ ᱚᱠᱟᱴᱟᱜ ᱛᱟᱦᱮᱸ ᱠᱟᱱᱟ, ᱱᱚᱣᱟ ᱫᱚ ᱟᱹᱫᱤᱵᱟᱹᱥᱤ ᱞᱮᱵᱮᱞ ᱨᱮᱱᱟᱜ ᱫᱚ ᱵᱟᱝ ᱛᱟᱦᱮᱸ ᱠᱟᱱᱟ, ᱱᱚᱣᱟ ᱫᱚ ᱥᱟᱱᱛᱟᱞ ᱛᱷᱚᱠ ᱨᱮᱱᱟᱜ ᱛᱟᱦᱮᱸ ᱠᱟᱱᱟ, ᱥᱟᱱᱛᱟᱞ ᱡᱟᱹᱛ ᱠᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱥᱟᱱᱛᱟᱲ ᱠᱚᱣᱟᱜ ᱨᱤᱛᱤ ᱨᱤᱛᱤ, ᱥᱟᱱᱛᱟᱲ ᱠᱚᱣᱟᱜ ᱯᱚᱨᱚᱵᱽ ᱯᱚᱨᱵᱟᱥ, ᱥᱟᱱᱛᱟᱲ ᱠᱚᱣᱟᱜ ᱵᱷᱚᱵᱤᱥᱥᱚᱛ ᱱᱤᱛᱤ ᱱᱤᱨᱫᱷᱟᱨᱚᱱ, ᱚᱱᱟ ᱠᱚ ᱪᱮᱛᱟᱱ ᱨᱮ ᱛᱟᱦᱮᱸ ᱠᱟᱱᱟ᱾ ᱟᱨ ᱚᱱᱠᱟ ᱞᱮᱠᱟᱛᱮ ᱛᱤᱦᱤᱧ ᱫᱷᱚᱨᱚᱢ ᱨᱮᱱᱟᱜ ᱠᱳᱰ ᱵᱟᱵᱚᱫ ᱛᱮ ᱥᱮ ᱫᱷᱚᱨᱚᱢ ᱨᱮᱱᱟᱜ ᱯᱚᱨᱤᱥᱚᱭ ᱮᱢᱚᱜ ᱞᱟᱹᱜᱤᱫ ᱛᱮ ᱥᱟᱱᱛᱟᱲ ᱡᱟᱹᱛᱤ ᱫᱚ ᱛᱤᱦᱤᱧ ᱛᱤᱱᱟᱹᱜ ᱫᱚᱞ ᱥᱚᱝᱜᱚᱴᱷᱚᱱ ᱱᱮᱛᱨᱤᱛᱵ ᱠᱚ ᱛᱟᱦᱮᱸ ᱠᱟᱱ, ᱦᱚᱦᱚᱣᱟᱫ ᱠᱚ ᱛᱟᱦᱮᱸᱱ, ᱡᱚᱛᱚ ᱦᱚᱲ ᱜᱮ ᱡᱚᱛᱚ ᱫᱷᱚᱨᱚᱢ ᱨᱮᱱᱟᱜ ᱪᱚᱨᱪᱟ ᱠᱚ ᱟᱹᱜᱩ ᱠᱮᱫᱟ᱾ ᱟᱨ ᱚᱱᱠᱟ ᱥᱮᱫ ᱛᱮ ᱵᱟᱹᱲᱛᱤ ᱠᱮ ᱵᱟᱹᱲᱛᱤ ᱫᱚᱞ ᱥᱚᱝᱜᱚᱴᱷᱚᱱ ᱦᱚᱲ ᱜᱮ ᱛᱮᱦᱮᱧ ᱵᱤᱫᱤᱱ ᱫᱷᱚᱨᱚᱢ ᱨᱮᱱᱟᱜ ᱠᱟᱛᱷᱟ ᱠᱚ ᱛᱮᱦᱮᱧ ᱱᱚᱰᱮ ᱠᱚ ᱨᱚᱲ ᱥᱚᱫᱚᱨ ᱠᱮᱫᱟ᱾ ᱟᱨ ᱚᱱᱠᱟ ᱞᱮᱠᱟᱛᱮ ᱛᱮᱦᱮᱧ ᱦᱟᱣᱩᱥ ᱦᱚᱸ ᱵᱤᱫᱤᱱ ᱫᱷᱚᱨᱚᱢ ᱨᱮᱱᱟᱜ ᱠᱟᱛᱷᱟ ᱠᱚ ᱢᱤᱫᱴᱮᱡ ᱜᱟᱞᱚᱪ ᱞᱮᱵᱮᱞ ᱨᱮ ᱟᱹᱜᱩ ᱠᱮᱫᱟ, ᱢᱤᱫᱴᱮᱡ ᱪᱚᱨᱪᱟ ᱨᱮ ᱟᱹᱜᱩ ᱠᱮᱫᱟ᱾ ᱟᱨ ᱚᱱᱠᱟ ᱥᱮᱫ ᱛᱮ ᱱᱚᱣᱟ ᱡᱚᱛᱚ ᱦᱚᱲ ᱟᱸᱜᱚᱪ ᱨᱮᱠᱚ ᱦᱮᱡ ᱠᱟᱱᱟ, ᱡᱚᱛᱚ ᱦᱚᱲ ᱚᱱᱟ ᱵᱤᱫᱤᱱ ᱫᱷᱚᱨᱚᱢ ᱨᱮᱱᱟᱜ ᱠᱟᱛᱷᱟ ᱜᱮᱠᱚ ᱜᱟᱯᱟᱞᱢᱟᱨᱟᱜ ᱠᱟᱱᱟ, ᱚᱱᱟ ᱜᱮᱠᱚ ᱚᱞᱟ ᱢᱮᱱᱛᱮ ᱱᱤᱭᱟᱹ ᱫᱷᱚᱢ ᱡᱚᱛᱚ ᱦᱚᱲ ᱱᱚᱰᱮ ᱠᱚ ᱞᱟᱹᱭ ᱥᱟᱰᱮ ᱠᱟᱜᱼᱟ᱾ ᱟᱨ ᱚᱱᱟ ᱨᱮᱱᱟᱜ ᱢᱩᱪᱟᱹᱫ ᱥᱤᱫᱽᱫᱷᱟᱱᱛᱚ ᱵᱟᱝ ᱦᱩᱭ ᱠᱟᱱ ᱠᱷᱟᱹᱛᱤᱨ ᱛᱮ ᱱᱚᱣᱟ ᱦᱚᱸ ᱛᱚᱨᱠᱚ ᱵᱤᱛᱚᱨᱠᱚ ᱨᱮ ᱢᱮᱱᱟᱜᱼᱟ᱾ ᱱᱚᱣᱟ ᱦᱚᱸ ᱢᱩᱪᱟᱹᱫ ᱥᱤᱫᱽᱫᱷᱟᱱᱛᱚ ᱦᱟᱛᱟᱣ ᱞᱟᱹᱜᱤᱫ ᱛᱮ ᱫᱟᱨᱟᱭ ᱠᱟᱱ 8 ᱛᱟᱹᱨᱤᱠᱷ, ᱟᱜᱚᱥᱴ ᱨᱮᱱᱟᱜ 8 ᱛᱟᱹᱨᱤᱠᱷ ᱨᱚᱝᱜᱤᱭᱟ ᱨᱮ ᱥᱟᱱᱛᱟᱲ ᱡᱟᱹᱛ ᱠᱚᱣᱟᱜ ᱛᱤᱱᱟᱹᱜ ᱫᱚᱞ ᱥᱚᱝᱜᱚᱴᱷᱚᱱ ᱢᱮᱱᱟᱜᱼᱟ, ᱡᱚᱛᱚ ᱫᱚᱞ ᱥᱚᱝᱜᱚᱴᱷᱚᱱ ᱠᱚᱣᱟᱜ ᱫᱮᱞᱟ ᱱᱮᱣᱛᱟ ᱛᱟᱦᱮᱱᱚᱜᱼᱟ᱾ AWDC ᱠᱷᱚᱱ ᱡᱚᱛᱚ ᱫᱮᱞᱟ ᱱᱮᱣᱛᱟ ᱛᱟᱦᱮᱱᱚᱜᱼᱟ᱾ ᱟᱨ ᱩᱱᱠᱩ ᱦᱚᱸ ᱩᱱ ᱦᱤᱞᱳᱜ ᱱᱮᱛᱨᱤᱛᱵ ᱵᱚᱨᱜᱚᱣᱟᱜ ᱞᱤᱰᱤᱝ ᱠᱚ ᱦᱚᱲᱟᱜ, ᱡᱚᱛᱚ ᱦᱚᱲᱟᱜ ᱮᱱ ᱦᱤᱞᱳᱜ ᱞᱤᱰᱤᱝ ᱛᱟᱦᱮᱱᱚᱜᱼᱟ᱾ ᱟᱨ ᱚᱱᱠᱟ ᱞᱮᱠᱟᱛᱮ ᱚᱠᱟᱴᱟᱜ ᱫᱷᱚᱨᱚᱢ ᱵᱟᱵᱚᱫ ᱨᱮ ᱢᱤᱫᱴᱮᱡ ᱢᱩᱪᱟᱹᱫ ᱥᱤᱫᱽᱫᱷᱟᱱᱛᱚ ᱦᱟᱛᱟᱣ ᱦᱩᱭᱩᱜᱼᱟ, ᱚᱱᱟ ᱵᱟᱵᱚᱫ ᱨᱮ ᱜᱟᱯᱟᱞᱢᱟᱨᱟᱣ ᱮ ᱴᱷᱤᱠ ᱠᱮᱫᱟ᱾